ᱥᱟᱱᱟᱢ ᱠᱚ ᱡᱚᱦᱟᱨ, ᱥᱟᱹᱜᱟᱹᱭ ᱥᱟᱱᱛᱟᱲᱤ ᱢᱤᱰᱤᱭᱟ ᱟᱠᱷᱲᱟ ᱨᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱨᱚᱵᱤᱱᱫᱨᱚ᱾ ᱛᱮᱦᱮᱧ ᱚᱱᱠᱟ ᱜᱮ ᱢᱤᱫ ᱪᱤᱛᱟᱹᱨ ᱵᱚᱱ ᱧᱮᱞ ᱨᱮᱜᱮ, ᱡᱟᱦᱟᱸ ᱨᱮᱫᱚ ᱟᱹᱛᱩ ᱨᱮ ᱵᱟᱨ ᱵᱷᱟᱜᱚᱜ ᱠᱟᱱᱟ ᱜᱚᱥᱟᱬᱤ, ᱥᱮ ᱡᱟᱦᱮᱨ ᱛᱷᱟᱱ ᱨᱮ ᱵᱚᱸᱜᱟ ᱵᱩᱨᱩ ᱠᱚ ᱵᱟᱨ ᱦᱟᱹᱴᱤᱧᱚᱜ ᱠᱟᱱᱟ᱾ ᱛᱮᱦᱮᱧ ᱚᱱᱠᱟᱱᱟᱜ ᱢᱤᱫ ᱪᱤᱛᱟᱹᱨ ᱧᱮᱞ ᱧᱟᱢ ᱟᱠᱟᱱᱟ, ᱡᱟᱦᱟᱸ ᱫᱚ ᱳᱰᱤᱥᱟ ᱯᱚᱱᱚᱛ ᱰᱷᱮᱝᱠᱟᱱᱟᱞ ᱦᱚᱱᱚᱛ ᱠᱟᱢᱟᱠᱷᱭᱟᱱᱚᱜᱚᱨ ᱵᱚᱱᱚᱛ ᱨᱮᱱᱟᱝ ᱠᱚᱨᱰᱟᱵᱚᱬᱤ ᱟᱹᱛᱩ ᱨᱮ᱾ ᱠᱤᱪᱷᱩ ᱫᱤᱱ ᱞᱟᱦᱟᱨᱮ ᱥᱳᱥᱟᱞ ᱢᱤᱰᱤᱭᱟ ᱛᱟᱞᱟ ᱛᱮᱜᱮ ᱢᱤᱫ ᱵᱮᱣᱨᱟ ᱜᱩᱨᱞᱟᱹᱜ ᱠᱟᱱ ᱛᱟᱦᱮᱸᱫ, ᱡᱟᱦᱟᱸ ᱨᱮᱫᱚ ᱯᱮ ᱯᱩᱱ ᱦᱚᱲ ᱛᱮ ᱡᱟᱦᱮᱨ ᱵᱚᱸᱜᱟ ᱠᱚ ᱥᱟᱹᱛ ᱟᱠᱟᱫᱼᱟ᱾ ᱛᱚ ᱚᱱᱠᱟᱱᱟᱜ ᱢᱤᱫ ᱪᱤᱛᱟᱹᱨ ᱧᱮᱞ ᱧᱟᱢ ᱞᱮᱱ ᱛᱟᱦᱮᱸᱫ, ᱡᱟᱦᱟᱸ ᱨᱮᱫᱚ ᱯᱮ ᱯᱩᱱ ᱦᱚᱲ ᱛᱮ ᱡᱟᱦᱮᱨ ᱵᱚᱸᱜᱟ ᱠᱚ ᱥᱟᱹᱛ ᱟᱠᱟᱫ, ᱡᱟᱦᱟᱸ ᱫᱚ ᱮᱨᱚᱜ ᱵᱚᱸᱜᱟ ᱠᱚ ᱵᱚᱸᱜᱟ ᱥᱟᱹᱛ ᱟᱠᱟᱫ᱾ ᱟᱨ ᱚᱱᱟ ᱵᱚᱸᱜᱟ ᱨᱮᱫᱚ ᱟᱠᱚᱣᱟᱜ ᱢᱮᱱ ᱞᱮᱠᱟᱛᱮ ᱚᱱᱟ ᱵᱚᱸᱜᱟ ᱨᱮᱫᱚ ᱡᱟᱦᱟᱸ ᱞᱮᱠᱟ ᱟᱵᱚ ᱟᱹᱜᱤᱞ ᱥᱮᱨᱣᱟ ᱡᱟᱦᱟᱸ ᱢᱮᱱᱟᱜ ᱟᱠᱟᱫᱼᱟ, ᱡᱮ ᱡᱟᱦᱟᱸ ᱞᱮᱠᱟ ᱵᱚᱸᱜᱟ ᱵᱩᱨᱩ ᱵᱚ ᱥᱮᱵᱟ ᱫᱮᱵᱟ ᱠᱚᱣᱟ, ᱚᱱᱠᱟ ᱫᱚ ᱚᱱᱟ ᱡᱟᱦᱮᱨ ᱨᱮᱫᱚ ᱵᱚᱸᱜᱟ ᱵᱩᱨᱩ ᱵᱟᱝ ᱦᱩᱭ ᱟᱠᱟᱱᱟ᱾ ᱢᱮᱱᱫᱚ ᱚᱱᱟ ᱵᱚᱸᱜᱟ ᱵᱩᱨᱩ ᱨᱮᱫᱚ ᱡᱟᱦᱟᱸ ᱞᱮᱠᱟ ᱵᱚᱸᱜᱟ ᱥᱟᱯᱟᱵ ᱢᱮᱱᱟᱜᱼᱟ, ᱚᱱᱟ ᱥᱟᱯᱟᱵ ᱦᱚᱸ ᱚᱸᱰᱮ ᱵᱟᱝ ᱧᱮᱞ ᱧᱟᱢ ᱞᱮᱱ ᱛᱟᱦᱮᱸᱫ᱾ ᱚᱱᱟ ᱪᱤᱛᱟᱹᱨ ᱨᱮ ᱧᱮᱞ ᱧᱟᱢᱚᱜ ᱠᱟᱱ ᱛᱟᱦᱮᱸᱫ, ᱡᱟᱦᱟᱸ ᱫᱚ ᱟᱹᱜᱤᱞ ᱠᱷᱚᱱ ᱡᱟᱦᱟᱸ ᱥᱮᱨᱣᱟ ᱠᱚ ᱢᱟᱱᱟᱣ ᱵᱟᱛᱟᱣ ᱟᱹᱜᱩ ᱞᱮᱫ ᱛᱟᱦᱮᱸ ᱫᱚ, ᱚᱱᱟ ᱥᱮᱨᱣᱟ ᱫᱚ ᱱᱤᱛ ᱟᱹᱨᱩ ᱯᱷᱮᱨᱟᱣ ᱛᱮ ᱥᱮᱱᱚᱜ ᱠᱟᱱᱟ᱾ ᱡᱟᱦᱟᱸ ᱞᱮᱠᱟ ᱢᱟᱲᱟᱝ ᱡᱟᱦᱟᱸ ᱵᱚᱸᱜᱟ ᱵᱩᱨᱩ ᱡᱟᱦᱟᱸ ᱞᱮᱠᱟ ᱠᱚ ᱥᱮᱵᱟ ᱫᱮᱵᱟᱭᱮᱫ ᱠᱚ ᱛᱟᱦᱮᱸᱫ, ᱚᱱᱠᱟ ᱫᱚ ᱚᱸᱰᱮ ᱵᱟᱝ ᱧᱮᱞ ᱞᱮᱱ ᱛᱟᱦᱮᱸ ᱫᱚ᱾ ᱱᱚᱣᱟ ᱠᱚ ᱧᱮᱞᱟᱛᱮ ᱟᱵᱚ ᱥᱟᱹᱜᱟᱹᱭ ᱥᱟᱱᱛᱟᱲᱤ ᱢᱤᱰᱤᱭᱟ ᱨᱤᱱᱤᱡ ᱨᱤᱯᱳᱨᱴᱟᱨ ᱚᱸᱰᱮ ᱜᱨᱟᱣᱩᱱᱰ ᱡᱤᱨᱳ ᱛᱮ ᱥᱮᱴᱮᱨ ᱞᱮᱱ ᱛᱟᱦᱮᱸᱫ ᱟᱨ ᱚᱸᱰᱮᱱᱤᱡ ᱡᱟᱦᱟᱸᱭ ᱱᱟᱭᱠᱮ ᱵᱟᱵᱟ ᱥᱟᱞᱟᱜ ᱦᱚᱸᱭ ᱠᱟᱛᱷᱟ ᱵᱟᱨᱛᱟ ᱞᱮᱱ ᱛᱟᱦᱮᱸᱫ, ᱠᱤᱱᱛᱩ ᱱᱟᱭᱠᱮ ᱵᱟᱵᱟ ᱚᱸᱰᱮᱱᱟᱜ ᱩᱞᱴᱟᱹ ᱯᱩᱞᱴᱟᱹ ᱡᱚᱵᱟᱵᱮ ᱮᱢ ᱠᱮᱜᱼᱟ, ᱡᱮ ᱩᱱᱠᱤᱱᱟᱜ ᱢᱮᱱ ᱞᱮᱠᱟᱛᱮ ᱟᱹᱠᱤᱱ ᱠᱤᱱ ᱢᱮᱱᱮᱜᱼᱟ, ᱪᱮᱫ ᱵᱚᱸᱜᱟ ᱵᱩᱨᱩ ᱫᱚ ᱟᱵᱚ ᱥᱟᱥᱟᱝ ᱠᱚ ᱠᱚᱭᱮᱫ ᱵᱚᱱᱟ, ᱥᱮ ᱵᱚᱸᱜᱟ ᱵᱩᱨᱩ ᱫᱚ ᱛᱮᱦᱮᱧ ᱟᱠᱚ ᱠᱚ ᱢᱮᱱᱮᱜᱼᱟ ᱡᱮ ᱟᱞᱮ ᱫᱚ ᱱᱚᱣᱟ ᱪᱮ ᱦᱟᱱᱟ ᱮᱢᱟ ᱞᱮ ᱯᱮ, ᱡᱟᱦᱟᱸ ᱯᱷᱚᱲᱚ ᱨᱮ ᱠᱤ ᱪᱮ ᱵᱚᱸᱜᱟ ᱵᱩᱨᱩ ᱱᱚᱣᱟ ᱠᱚ ᱢᱮᱱᱮᱜᱼᱟ ᱡᱮ ᱟᱯᱮ ᱫᱚ ᱟᱞᱮ ᱯᱮ ᱵᱚᱸᱜᱟ ᱵᱩᱨᱩ ᱟᱞᱮ ᱥᱟᱶᱛᱮ ᱮᱴᱟᱜ ᱵᱚᱸᱜᱟ ᱵᱩᱨᱩ ᱡᱟᱦᱟᱸ ᱫᱚ ᱫᱷᱚᱨᱚᱢ ᱫᱚ ᱵᱟᱝ ᱯᱮ ᱦᱟᱛᱟᱣ ᱫᱟᱲᱮᱭᱟᱜᱼᱟ, ᱱᱚᱝᱠᱟᱱᱟᱜ ᱠᱚᱦᱚᱸ ᱡᱩᱠᱛᱤ ᱟᱹᱠᱤᱱ ᱠᱤᱱ ᱟᱹᱜᱩᱭᱮᱫ ᱛᱟᱦᱮᱸᱫ᱾ ᱱᱚᱣᱟ ᱠᱚ ᱤᱫᱤᱭᱟᱛᱮ ᱥᱟᱱᱛᱟᱲ ᱥᱚᱢᱟᱡᱽ ᱨᱮᱱ ᱵᱩᱫᱽᱫᱷᱤᱡᱤᱵᱤ ᱢᱚᱦᱚᱞ ᱨᱮ ᱟᱹᱰᱤ ᱢᱟᱨᱟᱝ ᱠᱩᱠᱞᱤ ᱨᱟᱠᱟᱵ ᱟᱠᱟᱱᱟ᱾ ᱥᱟᱶᱛᱮ ᱡᱟᱦᱟᱸ ᱫᱚ ᱟᱵᱚ 100 ᱥᱮᱨᱢᱟ ᱢᱟᱲᱟᱝ ᱡᱩᱫᱤ ᱵᱚ ᱥᱮᱱᱚᱜᱼᱟ, ᱩᱱ ᱵᱮᱲᱟ ᱨᱮᱫᱚ ᱡᱩᱫᱤ ᱵᱤ ᱡᱟᱦᱮᱨ ᱜᱟᱲ ᱨᱮ ᱱᱟᱭᱠᱮ ᱵᱚᱸᱜᱟ ᱵᱩᱨᱩ ᱵᱟᱭ ᱜᱟᱱᱮᱜᱼᱟ, ᱮᱱᱠᱷᱟᱱ ᱫᱚ ᱟᱹᱛᱩ ᱫᱤᱥᱚᱢ ᱛᱮ ᱠᱩᱞ ᱛᱟᱹᱨᱩᱵ ᱠᱚ ᱜᱟᱨᱡᱟᱜ ᱠᱟᱱ ᱛᱟᱦᱮᱸᱫ᱾ ᱢᱮᱱᱠᱷᱟᱱ ᱱᱤᱛᱚᱜᱟᱜ ᱚᱠᱛᱚ ᱨᱮᱫᱚ ᱱᱚᱜᱼᱚ ᱱᱚᱝᱠᱟᱱ ᱟᱹᱨᱩ ᱯᱷᱮᱨᱟᱣ ᱠᱚ ᱧᱮᱞᱚᱜ ᱠᱟᱱ ᱨᱮᱦᱚᱸ ᱜᱮ, ᱵᱩᱫᱽᱫᱷᱤᱡᱤᱵᱤ ᱢᱚᱦᱚᱞ ᱨᱮ ᱱᱚᱣᱟ ᱠᱚ ᱤᱫᱤᱭᱟᱛᱮ ᱟᱹᱰᱤ ᱢᱟᱨᱟᱝ ᱢᱟᱨᱟᱝ ᱠᱩᱠᱞᱤ ᱨᱟᱠᱟᱵ ᱠᱟᱱᱟ᱾ ᱪᱮᱫ ᱱᱤᱛᱚᱜ ᱨᱮᱱ ᱵᱚᱸᱜᱟ ᱵᱩᱨᱩ ᱫᱚ ᱱᱚᱝᱠᱟ ᱦᱚᱸᱠᱚ ᱥᱟᱦᱟᱣᱮᱫ ᱜᱮᱭᱟ? ᱥᱮ ᱡᱩᱜᱽ ᱠᱚ ᱟᱹᱨᱩ ᱥᱟᱶᱛᱮ ᱵᱚᱸᱜᱟ ᱵᱩᱨᱩ ᱠᱚᱦᱚᱸ ᱱᱚᱝᱠᱟ ᱜᱮ ᱟᱹᱨᱩ ᱯᱷᱮᱨᱟᱣ ᱞᱟᱹᱠᱛᱤ ᱠᱟᱱᱟ? ᱱᱚᱣᱟ ᱠᱚ ᱤᱫᱤᱭᱟᱛᱮ ᱟᱯᱮᱭᱟᱜ ᱪᱮᱫ ᱨᱟᱭ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚ ᱵᱚᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱟᱨ ᱱᱤᱛ ᱦᱟᱹᱵᱤᱡ ᱛᱮ ᱡᱟᱦᱟᱸᱭ ᱠᱚ ᱱᱚᱣᱟ ᱪᱮᱱᱮᱞ ᱵᱟᱝ ᱵᱚ ᱥᱟᱵᱥᱠᱨᱟᱭᱤᱵ ᱟᱠᱟᱫᱼᱟ, ᱛᱚ ᱥᱟᱵᱥᱠᱨᱟᱭᱤᱵ ᱠᱟᱜ ᱵᱚ, ᱥᱟᱶᱛᱮ ᱱᱚᱣᱟ ᱵᱷᱤᱰᱤᱭᱳ ᱵᱚ ᱡᱟᱦᱟᱸᱭ ᱠᱚᱵᱚ ᱧᱮᱞᱮᱜᱼᱟ, ᱱᱚᱣᱟ ᱵᱚ ᱥᱮᱭᱟᱨ ᱢᱟ, ᱛᱟᱠᱤ ᱟᱹᱛᱩ ᱟᱹᱛᱩ ᱱᱚᱣᱟ ᱵᱷᱤᱰᱤᱭᱳ ᱥᱮᱴᱮᱨ ᱫᱟᱲᱮᱭᱟᱜ ᱢᱟ᱾ ᱥᱟᱶᱛᱮ ᱱᱚᱣᱟ ᱠᱚ ᱪᱮᱛᱟᱱ ᱨᱮ ᱛᱚᱨᱠᱚ ᱵᱤᱛᱚᱨᱠᱚ ᱱᱤᱦᱟᱹᱛᱤ ᱞᱟᱹᱠᱛᱤ ᱠᱟᱱᱟ, ᱡᱮ ᱱᱤᱛᱚᱜᱟᱜ ᱡᱩᱜᱽ ᱨᱮ ᱡᱟᱦᱟᱸ ᱞᱮᱠᱟ ᱟᱵᱚ ᱟᱹᱫᱤᱵᱟᱹᱥᱤ ᱠᱚᱵᱚ ᱟᱹᱨᱩ ᱯᱷᱮᱨᱟᱣᱜ ᱠᱟᱱᱟ, ᱚᱱᱠᱟ ᱜᱮ ᱵᱚᱸᱜᱟ ᱵᱩᱨᱩ ᱠᱚᱦᱚᱸ ᱟᱹᱨᱩ ᱯᱷᱮᱨᱟᱣ ᱞᱟᱹᱠᱛᱤ ᱠᱟᱱᱟ ᱥᱮ᱾ ᱠᱟᱢᱟᱠᱷᱤᱭᱟ ᱱᱚᱜᱚᱨ ᱠᱚᱰᱟᱵᱚᱱᱤ ᱟᱹᱛᱩ ᱠᱷᱚᱱ ᱵᱤᱠᱨᱚᱢ ᱴᱩᱰᱩ ᱛᱤᱠᱤᱱᱟᱜ ᱨᱤᱯᱳᱨᱴ, ᱥᱟᱹᱜᱟᱹᱭ ᱥᱟᱱᱛᱟᱲᱤ ᱢᱤᱰᱤᱭᱟ᱾ ᱧᱩᱛᱩᱢ ᱛᱟᱹᱞᱤᱧ ᱢᱚᱦᱮᱱᱫᱨᱚ ᱦᱟᱸᱥᱫᱟ᱾ ᱥᱮᱫᱟᱭ ᱠᱷᱚᱱ ᱢᱤᱫ ᱦᱩᱰᱤᱧ ᱦᱩᱰᱤᱧ ᱠᱷᱚᱱᱟᱜ ᱤᱧ ᱱᱟᱭᱠᱮ ᱟᱹᱜᱩ ᱟᱠᱟᱱᱟ᱾ ᱥᱮᱫᱟᱭ ᱤᱧ ᱵᱟᱵᱟ ᱛᱮᱸᱜᱮᱱ ᱱᱟᱭᱠᱮ ᱛᱟᱦᱮᱸ ᱠᱟᱱᱟ ᱱᱚᱣᱟ ᱟᱹᱛᱩ ᱨᱮ᱾ ᱩᱱ ᱠᱷᱚᱱᱟᱜ ᱱᱟᱭᱠᱮ ᱟᱹᱜᱩ, ᱤᱧ ᱵᱟᱵᱟ ᱵᱚᱫᱚᱞ ᱱᱤᱛᱚᱜ ᱤᱧ ᱵᱚᱸᱜᱟ ᱵᱩᱨᱩᱭᱮᱫᱼᱟ᱾ ᱡᱮᱢᱚᱱ ᱱᱚᱣᱟ ᱛᱟᱦᱮᱸ ᱠᱟᱱ ᱛᱮᱞᱮ ᱵᱚᱸᱜᱟ ᱠᱮᱜᱼᱟ᱾ ᱟᱹᱛᱩ ᱦᱚᱲ ᱪᱮᱫ ᱪᱚᱠᱚ ᱦᱤᱸᱥᱟᱹ ᱟᱫ ᱫᱤᱧ, ᱪᱮᱫ ᱪᱚᱠᱚ ᱟᱹᱲᱤᱥᱟᱜ ᱫᱤᱧ, ᱩᱱᱠᱩ ᱦᱟᱸᱜ ᱪᱮᱫ ᱠᱷᱟᱹᱛᱤᱨ ᱦᱟᱸᱜ ᱱᱚᱣᱟ ᱠᱷᱟᱹᱛᱤᱨ ᱫᱚ ᱢᱟᱱᱮ ᱫᱚ ᱦᱩᱭᱩᱜ ᱠᱟᱱᱟ, ᱤᱧ ᱢᱤᱫᱴᱤᱡ ᱠᱟᱹᱴᱤᱡ ᱨᱩᱣᱟᱹ ᱦᱟᱹᱥᱩ ᱡᱟᱞᱟᱛᱮ, ᱡᱤᱵᱚᱱ ᱡᱟᱞᱟᱛᱮ ᱢᱤᱫᱴᱤᱡ ᱫᱷᱚᱨᱚᱢᱤᱧ ᱥᱮᱵᱟ ᱠᱟᱱᱟ᱾ ᱟᱹᱞᱤᱧ ᱱᱩᱠᱩ ᱵᱚᱸᱜᱟ ᱵᱩᱨᱩ ᱵᱟᱹᱞᱤᱧ ᱫᱟᱲᱮ ᱞᱮᱱᱛᱮ ᱟᱹᱞᱤᱧ ᱵᱟᱫᱽᱫᱷᱚ ᱠᱟᱛᱮ ᱢᱟᱱᱮ ᱤᱫᱤ ᱠᱚ ᱯᱟᱲᱟᱣᱟᱫ ᱞᱤᱧᱟ᱾ ᱠᱷᱟᱱ ᱱᱚᱣᱟ ᱡᱟᱦᱟᱸ ᱞᱤᱧ ᱤᱫᱤ ᱟᱠᱟᱫᱼᱟ, ᱢᱚᱱᱮ ᱠᱚᱨᱮ ᱦᱟᱸᱜ ᱫᱷᱚᱨᱚᱢ ᱜᱮᱵᱚᱱ ᱢᱮᱱᱮᱫ ᱫᱚ, ᱵᱟᱠᱷᱟᱱ ᱱᱚᱣᱟ ᱫᱚ ᱫᱷᱚᱨᱚᱢ ᱫᱚ ᱵᱟᱝ ᱠᱟᱱᱟ᱾ ᱫᱷᱚᱨᱚᱢ ᱫᱚ ᱢᱤᱫᱴᱤᱡ ᱦᱩᱱᱟᱹᱝ ᱮᱴᱟᱜᱟᱜ ᱠᱟᱱᱟ᱾ ᱟᱵᱚ ᱡᱟᱦᱟᱱ ᱵᱚᱸᱜᱟ ᱜᱮᱵᱚᱱ ᱥᱮᱵᱟ ᱠᱮᱫ ᱠᱷᱟᱱ ᱫᱷᱚᱨᱚᱢ ᱵᱚᱱ ᱧᱩᱛᱩᱢᱮᱫ ᱠᱚᱣᱟ ᱪᱮ, ᱚᱱᱟᱛᱮ ᱢᱟᱱᱮ ᱫᱷᱚᱨᱚᱢ ᱜᱤᱧ ᱢᱮᱱᱮᱫᱼᱟ, ᱵᱟᱠᱷᱟᱱ ᱫᱷᱚᱨᱚᱢ ᱫᱚ ᱵᱟᱝ ᱠᱟᱱᱟ᱾ ᱱᱚᱣᱟ ᱫᱚ ᱢᱤᱫᱴᱤᱡ ᱵᱚᱸᱜᱟ ᱵᱩᱨᱩ ᱥᱮᱵᱟ ᱫᱤᱠᱠᱷᱟ ᱠᱟᱱᱟ᱾ ᱤᱧᱟᱹᱜ ᱦᱚᱸ ᱨᱟᱹᱥᱠᱟᱹ ᱛᱮᱢᱟ ᱵᱟᱠᱚ ᱟᱹᱜᱩᱭᱮᱫᱼᱟ ᱪᱮ, ᱡᱟᱦᱟᱱᱟᱜ ᱵᱚᱸᱜᱟ ᱵᱩᱨᱩ ᱥᱮᱵᱟ ᱫᱚ ᱪᱮᱫ ᱨᱟᱹᱥᱠᱟᱹ ᱦᱚᱸ ᱵᱟᱝ ᱠᱟᱱᱟ ᱥᱮ᱾ ᱡᱟᱦᱮᱨ ᱵᱚᱸᱜᱟ ᱦᱚᱸ ᱴᱷᱤᱠ ᱜᱮᱞᱤᱧ ᱵᱚᱸᱜᱟᱭᱮᱫᱼᱟ, ᱠᱤ ᱥᱤᱢᱟᱹ ᱥᱟᱲᱮ, ᱦᱟᱯᱲᱟᱢ ᱵᱚᱸᱜᱟ, ᱴᱟᱺᱰᱤ ᱵᱚᱸᱜᱟ, ᱡᱮᱛᱮᱭᱟᱜ ᱴᱷᱤᱠ ᱜᱮᱭᱟ ᱛᱟᱹᱞᱤᱧ᱾ ᱯᱟᱹᱦᱤᱞ ᱡᱟᱦᱟᱸ ᱞᱮᱠᱟ ᱚᱱᱠᱟ ᱜᱮ᱾ ᱥᱟᱥᱟᱝ ᱦᱟᱸᱜ ᱵᱟᱹᱧ ᱡᱚᱢ ᱫᱚ, ᱥᱟᱥᱟᱝ ᱦᱟᱸᱜ ᱟᱞᱮ ᱦᱟᱸᱜ ᱵᱟᱞᱮ ᱡᱚᱢ ᱫᱚ, ᱟᱹᱞᱤᱧ ᱜᱮ ᱵᱟᱹᱞᱤᱧ ᱡᱚᱢᱟ᱾ ᱚᱵᱚᱥᱥᱚ ᱚᱲᱟᱜ ᱦᱚᱲ ᱫᱚ ᱡᱮᱛᱮ ᱦᱚᱲ ᱠᱚ ᱡᱚᱢᱟ᱾ ᱟᱞᱮᱭᱟᱜ ᱫᱚ ᱪᱮᱫ ᱵᱚᱸᱜᱟ ᱠᱚ ᱠᱚᱭᱮᱫ ᱵᱚᱱ ᱛᱮ ᱥᱟᱥᱟᱝ ᱠᱟᱛᱮ ᱮᱢᱟ ᱞᱮᱯᱮ ᱢᱮᱱᱛᱮ? ᱥᱟᱥᱟᱝ ᱫᱚ ᱪᱮᱫ ᱵᱚᱱ ᱥᱟᱥᱟᱝᱟᱜ ᱠᱟᱱᱟ? ᱚᱱᱟ ᱫᱚ ᱢᱮᱫ ᱡᱟᱦᱟᱸ ᱯᱩᱸᱰ ᱜᱮ ᱵᱟᱝ ᱧᱮᱞᱚᱜ ᱠᱷᱟᱹᱛᱤᱨ ᱛᱮᱵᱚᱱ ᱥᱟᱥᱟᱝᱮᱜᱼᱟ᱾ ᱵᱟᱠᱷᱟᱡ ᱥᱟᱥᱟᱝ ᱫᱚ ᱥᱤᱵᱤᱞ ᱠᱟᱱᱛᱮ ᱥᱟᱥᱟᱝᱟᱜ ᱠᱟᱱ ᱜᱮᱭᱟ ᱠᱚ᱾ ᱟᱫᱚ ᱚᱱᱟ ᱦᱚᱸᱞᱤᱧ ᱢᱟᱱᱟᱣ ᱠᱟᱱ ᱜᱮᱭᱟ, ᱥᱮᱫᱟᱭ ᱞᱤᱧ ᱥᱟᱥᱟᱝ ᱞᱮᱫ ᱜᱮᱭᱟ᱾ ᱚᱵᱚᱥᱥᱚ ᱥᱟᱥᱟᱝ ᱫᱟᱠᱟ ᱞᱤᱧ ᱵᱚᱸᱜᱟ ᱟᱠᱟᱫ ᱨᱮᱦᱚᱸ ᱴᱷᱤᱠ ᱜᱮ ᱛᱟᱦᱮᱸ ᱠᱟᱱᱟ᱾ ᱱᱤᱛᱚᱜ ᱦᱚᱸ ᱢᱤᱫ ᱥᱮᱨᱢᱟ ᱞᱤᱧ ᱵᱚᱸᱜᱟ ᱠᱮᱜᱼᱟ ᱵᱤᱱᱟᱹ ᱥᱟᱥᱟᱝ ᱫᱟᱠᱟ, ᱚᱵᱚᱥᱥᱚ ᱴᱷᱤᱠ ᱜᱮ ᱢᱮᱱᱟᱜᱼᱟ᱾ ᱚᱠᱚᱭ ᱵᱚᱸᱜᱟ ᱵᱩᱨᱩ ᱦᱚᱸ ᱵᱟᱠᱚ ᱠᱷᱟᱨᱟᱯ ᱟᱠᱟᱱᱟ ᱪᱮ ᱟᱹᱛᱩ ᱦᱚᱲ, ᱟᱹᱛᱩ ᱦᱚᱸ ᱵᱟᱭ᱾ ᱟᱹᱞᱤᱧ ᱫᱚ ᱡᱟᱦᱟᱸ ᱫᱷᱚᱨᱚᱢ ᱞᱤᱧ ᱤᱫᱤ ᱟᱠᱟᱫ, ᱚᱱᱟ ᱫᱚ ᱥᱟᱥᱟᱝ ᱵᱟᱭ ᱪᱚᱲᱟᱣ ᱞᱤᱧᱟ, ᱥᱟᱥᱟᱝ ᱵᱟᱹᱞᱤᱧ ᱡᱚᱢᱟ, ᱟᱹᱞᱤᱧ ᱜᱮ ᱵᱟᱹᱞᱤᱧ ᱡᱚᱢᱟ, ᱚᱲᱟᱜ ᱦᱚᱲ ᱫᱚᱠᱚ ᱡᱚᱢ ᱫᱟᱲᱮᱭᱟᱜ ᱜᱮᱭᱟ᱾ ᱮᱱᱠᱷᱟᱱ ᱱᱟᱭᱠᱮ ᱵᱟᱵᱟ ᱦᱟᱸᱜ ᱢᱟ ᱟᱨᱦᱚᱸ ᱥᱟᱥᱟᱝ ᱜᱮᱛᱟᱭ ᱢᱮᱱ ᱡᱤᱱᱤᱥ ᱢᱟ᱾ ᱪᱮᱫ ᱥᱟᱥᱟᱝ ᱫᱚ ᱡᱟᱦᱮᱨ ᱵᱚᱱ ᱵᱚᱸᱜᱟᱭᱮᱫᱼᱟ? ᱢᱟᱱᱮ ᱫᱟᱜ᱾ ᱟᱹᱞᱤᱧ ᱫᱚ ᱟᱹᱞᱤᱧᱟᱜ ᱟᱹᱛᱩ ᱚᱠᱟ ᱞᱮᱠᱟᱛᱮ ᱴᱷᱤᱠ ᱛᱟᱦᱮᱱᱟ, ᱟᱹᱞᱤᱧ ᱫᱚ ᱚᱱᱟᱞᱤᱧ ᱢᱮᱱᱟ᱾ ᱟᱨ ᱟᱹᱛᱩ ᱦᱚᱲ ᱪᱮ ᱫᱤᱥᱚᱢ ᱦᱚᱲᱟᱜ ᱠᱟᱛᱷᱟ ᱫᱚ ᱟᱹᱞᱤᱧ ᱫᱚ ᱚᱱᱟ ᱫᱚ ᱵᱟᱹᱞᱤᱧ ᱵᱟᱲᱟᱭᱟ᱾ ᱮᱱᱠᱷᱟᱱ ᱫᱚ ᱱᱟᱦᱟᱜ ᱟᱹᱵᱤᱱ ᱫᱚ ᱱᱟᱦᱟᱜ ᱱᱟᱭᱠᱮ ᱵᱤᱱ ᱱᱟᱭᱠᱮ ᱵᱟᱵᱟ ᱠᱟᱱ ᱜᱮᱭᱟ, ᱟᱨ ᱱᱚᱛᱮ ᱚᱱᱟ ᱡᱟᱦᱟᱱᱟᱜ ᱢᱤᱫᱴᱟᱝ ᱱᱟᱦᱟᱜ ᱱᱚᱜᱼᱚᱭ ᱱᱤᱛᱚᱝ ᱱᱚᱣᱟ ᱢᱤᱫᱴᱟᱝ ᱫᱷᱚᱨᱚᱢ ᱱᱟᱦᱟᱜ ᱵᱤᱱ ᱢᱮᱱᱮᱫᱼᱟ, ᱟᱫᱚ ᱚᱱᱟ ᱫᱷᱚᱨᱚᱢ ᱦᱚᱸ ᱱᱟᱦᱟᱜ ᱵᱤᱱ ᱥᱮᱵᱟᱭ ᱜᱮᱭᱟ? ᱦᱚᱸ, ᱥᱮᱵᱟᱭ ᱜᱮᱭᱟ᱾ ᱟᱹᱰᱤ ᱟᱹᱰᱤ ᱥᱟᱨᱦᱟᱣ᱾ ᱟᱨ ᱥᱟᱱᱟᱢ ᱠᱚ ᱥᱟᱹᱜᱟᱹᱭ ᱥᱟᱱᱛᱟᱲᱤ ᱢᱤᱰᱤᱭᱟ ᱨᱮ ᱥᱟᱹᱜᱩᱱ ᱫᱟᱨᱟᱢ ᱯᱮᱭᱟᱹᱧ᱾ ᱛᱚ ᱱᱤᱛᱚᱜ ᱱᱟᱦᱟᱜ ᱠᱚᱨᱞᱟᱵᱚᱱᱤ ᱟᱹᱛᱩ ᱵᱚᱱ ᱥᱮᱴᱮᱨ ᱟᱠᱟᱱᱟ᱾ ᱟᱨ ᱱᱚᱜᱼᱚ ᱱᱚᱣᱟ ᱫᱚ ᱱᱟᱦᱟᱜ ᱫᱷᱚᱨᱚᱢ ᱟᱠᱷᱲᱟ ᱠᱟᱱᱟ, ᱡᱟᱦᱟᱸ ᱱᱚᱛᱮ ᱠᱮᱢᱮᱨᱟ ᱯᱟᱨᱥᱚᱱ ᱵᱚᱱ ᱫᱮᱠᱷᱟᱣ ᱧᱚᱜᱟ᱾ ᱟᱨ ᱱᱤᱛᱚᱜ ᱱᱟᱦᱟᱜ ᱱᱚᱰᱮ ᱠᱚᱨᱞᱟᱵᱚᱱᱤ ᱨᱤᱱᱤᱡ ᱡᱟᱦᱟᱸ ᱢᱟᱹᱡᱷᱤ ᱵᱟᱵᱟ ᱡᱟᱦᱟᱸᱭ ᱢᱮᱱᱟᱭᱟ ᱱᱟᱦᱟᱜ, ᱛᱚ ᱢᱟᱹᱡᱷᱤ ᱵᱟᱵᱟ ᱴᱷᱮᱱ ᱵᱚᱱ ᱥᱮᱱᱚᱜᱼᱟ᱾ ᱛᱚ ᱩᱱᱤ ᱠᱷᱟᱴᱚ ᱢᱟᱪᱷᱟ ᱩᱯᱨᱩᱢ ᱵᱚ ᱠᱩᱞᱤᱭᱟ᱾ ᱢᱟᱹᱡᱷᱤ ᱵᱟᱵᱟ, ᱟᱵᱤᱱᱟᱜ ᱠᱷᱟᱴᱚ ᱢᱟᱪᱷᱟ ᱩᱯᱨᱩᱢ ᱠᱟᱹᱴᱤᱡ ᱵᱤᱱ ᱮᱢᱚᱜᱼᱟ᱾ ᱡᱚᱦᱟᱨ ᱜᱮ᱾ ᱟᱹᱞᱤᱧ ᱠᱚᱨᱞᱟᱵᱚᱱᱤ ᱢᱟᱹᱡᱷᱤ ᱵᱟᱵᱟ ᱠᱟᱱ ᱜᱮᱭᱟᱞᱤᱧ᱾ ᱡᱮ ᱦᱩᱭᱩᱜ ᱠᱟᱱᱟ, ᱟᱞᱮ ᱞᱮ ᱢᱮᱛᱟᱫ ᱫᱮᱭᱟ, ᱟᱢ ᱥᱟᱥᱟᱝ ᱫᱟᱠᱟᱢ ᱵᱚᱸᱜᱟᱭ ᱠᱷᱟᱱ ᱫᱚ ᱥᱤᱢ ᱛᱤᱭᱟᱹᱜ ᱞᱮ ᱮᱢᱚᱜᱼᱟ, ᱵᱟᱠᱷᱟᱡ ᱫᱚ ᱵᱟᱝ ᱜᱮ᱾ ᱟᱨ ᱵᱟᱠᱷᱟᱡ ᱩᱴᱷᱟᱹ ᱪᱟᱣᱞᱮ ᱦᱚᱸ ᱵᱟᱞᱮ ᱮᱢᱟ, ᱥᱤᱢ ᱛᱤᱭᱟᱹᱜ ᱦᱚᱸ ᱵᱟᱞᱮ ᱮᱢᱟ᱾ ᱟᱠᱚ ᱠᱚ ᱵᱚᱸᱜᱟ ᱠᱮᱜᱼᱟ ᱠᱚ, ᱪᱮᱫ ᱞᱮᱠᱟ ᱠᱚ ᱵᱚᱸᱜᱟ ᱠᱮᱜᱼᱟ, ᱪᱮᱫ ᱞᱮᱠᱟ ᱵᱟᱝᱟ, ᱟᱞᱮ ᱫᱚ ᱥᱮᱱ ᱦᱚᱸ ᱵᱟᱞᱮ ᱥᱮᱱ ᱠᱟᱱᱟ, ᱵᱟᱲᱟᱭ ᱦᱚᱸ ᱵᱟᱞᱮ ᱵᱟᱲᱟᱭᱟ᱾ ᱢᱤᱫᱴᱟᱝ ᱦᱟᱥᱟ ᱨᱮᱭᱟᱝ ᱴᱩᱠᱩᱡ ᱡᱟᱦᱟᱸ ᱪᱟᱞᱟᱜᱼᱟ, ᱩᱱᱠᱩ ᱯᱮᱭᱟ ᱥᱤᱢ ᱫᱚ ᱚᱱᱟ ᱴᱩᱠᱩᱡ ᱵᱟᱠᱷᱟᱱ ᱠᱟᱹᱨᱟᱹᱦᱤ ᱨᱮᱠᱚ ᱥᱚᱲᱮ ᱠᱚᱣᱟ᱾ ᱛᱚ ᱚᱸᱰᱮ ᱢᱟ ᱪᱤᱛᱟᱹᱨ ᱧᱮᱞ ᱞᱮᱱ ᱛᱟᱦᱮᱸ ᱫᱚ, ᱚᱱᱟ ᱢᱟ ᱚᱲᱟᱜ ᱨᱮᱭᱟᱜ ᱚᱱᱟ ᱨᱚᱯᱷᱚᱞ ᱪᱮᱞᱟᱝ ᱨᱮᱠᱚ ᱥᱚᱲᱮ ᱠᱮᱫ ᱠᱚᱣᱟ᱾ ᱚᱱᱟ ᱛᱤᱱᱟᱹᱝ ᱥᱟᱹᱨᱤ ᱟᱨ ᱛᱤᱱᱟᱹᱝ ᱠᱷᱟᱹᱞᱤ ᱠᱟᱱᱟ, ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱝ ᱜᱮ ᱢᱟᱹᱡᱷᱤ ᱵᱟᱵᱟ ᱠᱚ ᱢᱮᱱᱟᱜ ᱠᱚᱣᱟ, ᱟᱨ ᱵᱟᱠᱷᱟᱱ ᱱᱟᱭᱠᱮ ᱵᱟᱵᱟ ᱠᱚ ᱢᱮᱱᱟᱜ ᱠᱚᱣᱟ, ᱟᱨ ᱵᱟᱠᱷᱟᱱ ᱯᱟᱨᱟᱱᱤᱠ ᱵᱟᱵᱟ ᱠᱚ ᱢᱮᱱᱟᱜ ᱠᱚᱣᱟ, ᱟᱨ ᱵᱟᱠᱷᱟᱱ ᱫᱟᱜ ᱜᱚᱜ ᱵᱟᱵᱟ ᱠᱚ ᱢᱮᱱᱟᱜ ᱠᱚᱣᱟ᱾ ᱛᱚ ᱥᱮᱫᱟᱭ ᱠᱷᱚᱱᱟᱜ ᱡᱟᱦᱟᱸ ᱛᱟᱵᱚᱱ ᱢᱮᱱᱟᱜᱼᱟ, ᱡᱮ ᱦᱟᱥᱟ ᱠᱚᱲᱟ ᱨᱮ ᱟᱵᱚᱣᱟᱜ ᱛᱟᱵᱚᱱ ᱚᱱᱟ ᱯᱮᱭᱟ ᱥᱤᱢ ᱥᱚᱲᱮ ᱫᱚ ᱜᱟᱱᱚᱜᱼᱟ, ᱪᱮ ᱱᱚᱝᱠᱟ ᱞᱚᱯᱷᱚᱨ ᱨᱮ ᱵᱚᱱ ᱥᱚᱲᱮ ᱠᱷᱟᱱ ᱫᱚ ᱜᱟᱱᱚᱜᱼᱟ? ᱟᱵᱚ ᱫᱚ ᱚᱱᱮ ᱪᱮᱞᱟᱝ ᱵᱚᱱ ᱠᱤᱨᱤᱧᱟ, ᱱᱟᱣᱟ ᱪᱮᱞᱟᱝ, ᱚᱱᱟ ᱱᱟᱣᱟ ᱪᱮᱞᱟᱝ ᱨᱮᱜᱮ ᱡᱟᱦᱟᱸ ᱵᱚᱱ ᱥᱚᱲᱮᱭᱟᱵᱚᱱ, ᱚᱱᱟ ᱜᱮ ᱢᱮᱱ ᱞᱮᱠᱷᱟᱱ ᱥᱟᱥᱟᱝ ᱫᱟᱠᱟ ᱵᱚᱱ ᱵᱚᱸᱜᱟᱭᱟ ᱯᱮᱭᱟ ᱞᱟᱹᱰᱩ᱾ ᱟᱨ ᱯᱮᱭᱟ ᱞᱟᱹᱰᱩ ᱵᱚᱸᱜᱟ ᱠᱟᱛᱮ, ᱟᱨ ᱟᱵᱚ ᱫᱚ ᱢᱮᱱ ᱞᱮᱠᱷᱟᱱ, ᱚᱸᱰᱮ ᱢᱮᱱ ᱞᱮᱠᱷᱟᱱ ᱡᱚᱢ ᱤᱸᱜᱚᱞᱟᱭ, ᱡᱚᱢ ᱤᱸᱜᱚᱞ ᱠᱟᱛᱮ ᱛᱟᱭᱚᱢ ᱚᱱᱟ ᱫᱚ ᱤᱱᱟᱹᱜ ᱜᱮ ᱤᱱᱟᱹ ᱪᱟᱞᱟᱜᱼᱟ᱾ ᱛᱚ ᱚᱸᱰᱮᱱᱟᱜ ᱥᱟᱱᱛᱟᱲ ᱥᱚᱢᱟᱡᱽ ᱱᱤᱭᱩᱡᱽ ᱪᱮᱱᱮᱞ ᱨᱮᱠᱚ ᱚᱸᱰᱮ ᱢᱮᱱ ᱦᱚᱪᱚ ᱞᱟᱜᱼᱟᱭ ᱡᱮ ᱛᱮᱦᱮᱧ ᱱᱚᱣᱟ ᱩᱱᱠᱩ ᱵᱩᱞ ᱢᱟᱛᱟᱞ ᱢᱟᱹᱡᱷᱤ ᱴᱷᱮᱱ ᱠᱷᱚᱱ ᱫᱚ ᱱᱟᱭᱠᱮ ᱵᱟᱵᱟ ᱫᱚᱭ ᱥᱟᱦᱟᱭᱮᱱᱟ, ᱥᱮᱸᱜᱮᱞ ᱥᱚᱝᱜᱚᱴᱷᱚᱱ ᱢᱤᱫᱴᱟᱝ ᱥᱚᱝᱜᱚᱴᱷᱚᱱ ᱨᱮ ᱢᱮᱥᱟᱭᱮᱱᱟ, ᱡᱮ ᱵᱮᱨᱮᱞ ᱫᱟᱜ ᱵᱚᱸᱜᱟ ᱠᱟᱛᱮ ᱢᱮᱥᱟᱭᱮᱱᱟ᱾ ᱛᱚ ᱚᱸᱰᱮᱱᱟᱜ ᱚᱱᱟ ᱪᱤᱛᱟᱹᱨ ᱨᱟᱠᱟᱵ ᱟᱠᱟᱱᱟ᱾ ᱚᱱᱟ ᱫᱚ ᱛᱤᱱᱟᱹᱜ, ᱟᱫᱚ ᱚᱱᱟ ᱪᱤᱛᱟᱹᱨ ᱡᱟᱦᱟᱸ ᱧᱮᱞ ᱞᱮᱱ ᱛᱟᱦᱮᱸᱫ, ᱚᱱᱟ ᱡᱟᱦᱟᱸ ᱛᱤᱱᱟᱹᱜ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ ᱠᱚᱣᱟ, ᱟᱨ ᱵᱟᱠᱷᱟᱱ ᱱᱟᱭᱠᱮ ᱵᱟᱵᱟ ᱠᱚ ᱢᱮᱱᱟᱜ ᱠᱚᱣᱟ, ᱟᱨ ᱵᱟᱠᱷᱟᱱ ᱥᱮᱸᱜᱮᱞ ᱥᱚᱝᱜᱚᱴᱷᱚᱱ ᱨᱮᱱᱟᱜ ᱡᱟᱦᱟᱸ ᱥᱮᱸᱜᱮᱞ ᱴᱟᱣᱟᱨ ᱢᱟᱹᱡᱷᱤ ᱵᱟᱠᱷᱟᱱ ᱥᱮᱸᱜᱮᱞ ᱱᱟᱭᱠᱮ ᱠᱚ ᱡᱚ ᱢᱮᱱᱟᱜ ᱠᱚᱣᱟ, ᱪᱮ ᱟᱠᱚ ᱫᱚ ᱱᱚᱣᱟ ᱨᱚᱯᱷᱚᱞ ᱠᱚᱲᱦᱟ ᱨᱮᱜᱮ ᱠᱚ ᱥᱤᱢ ᱠᱚᱫᱚ ᱠᱚ ᱥᱚᱲᱮ ᱠᱚᱣᱟ ᱪᱮ ᱦᱟᱥᱟ ᱠᱚᱲᱦᱟ ᱨᱮᱠᱚ ᱥᱚᱲᱮ ᱠᱚᱣᱟ? ᱟᱵᱚ ᱫᱚ ᱦᱟᱥᱟ ᱠᱚᱲᱦᱟ ᱨᱮ ᱥᱚᱲᱮ ᱠᱚᱣᱟ᱾ ᱡᱟᱦᱟᱸ ᱛᱤᱱᱟᱹᱜ ᱵᱷᱟᱨᱚᱛ ᱨᱮ ᱢᱮᱱᱟᱜ ᱠᱚᱣᱟ, ᱚᱱᱟ ᱫᱚ ᱦᱟᱥᱟ ᱠᱚᱲᱦᱟ ᱨᱮ ᱠᱚ ᱥᱚᱲᱮ ᱠᱚᱣᱟ᱾ ᱟᱨ ᱚᱸᱰᱮ ᱢᱟ ᱪᱤᱛᱟᱹᱨ ᱧᱮᱞ ᱞᱮᱱ ᱛᱟᱦᱮᱸᱫ ᱡᱮ ᱵᱟᱝᱟ, ᱩᱱᱠᱩ ᱫᱚ ᱚᱲᱟᱜ ᱨᱮᱭᱟᱜ ᱡᱟᱦᱟᱸ ᱠᱚᱲᱦᱟ, ᱡᱟᱦᱟᱱᱟᱜ ᱚᱱᱟ ᱞᱚᱯᱷᱚᱨ ᱠᱚᱲᱦᱟ, ᱚᱲᱟᱜ ᱨᱮ ᱡᱟᱦᱟᱱᱟᱜ ᱢᱟᱱᱮ ᱜᱟᱱ ᱜᱟᱯᱟᱱ ᱵᱟᱹᱦᱩ ᱠᱩᱲᱤ ᱠᱚ, ᱟᱨ ᱵᱟᱠᱷᱟᱱ ᱱᱤᱛᱚᱜ ᱢᱟ ᱟᱵᱚ ᱠᱷᱮᱨᱣᱟᱲ ᱫᱤᱥᱚᱢ ᱨᱮᱢᱟ ᱟᱹᱰᱤ ᱜᱟᱱ ᱵᱟᱹᱦᱩ ᱠᱤᱢᱤᱱ ᱠᱚ ᱢᱮᱱᱟᱜ ᱠᱚᱣᱟ, ᱵᱟᱠᱷᱟᱱ ᱟᱭᱳ ᱦᱚᱲ ᱠᱚ ᱢᱮᱱᱟᱜ ᱠᱚᱣᱟ, ᱚᱠᱚᱭ ᱫᱚ ᱢᱤᱫᱴᱟᱝ ᱫᱩᱣᱟᱹᱨ ᱜᱟᱱᱟᱰᱤ ᱵᱚᱱ ᱛᱟᱲᱟᱢ ᱯᱟᱨᱚᱢ ᱠᱟᱜᱼᱟ, ᱟᱨ ᱵᱟᱠᱷᱟᱱ ᱚᱱᱮ ᱵᱟᱯᱞᱟ ᱵᱤᱦᱟ, ᱵᱟᱠᱷᱟᱱ ᱢᱤᱫᱴᱤᱱ ᱱᱟᱣᱟ ᱵᱟᱹᱦᱩ ᱵᱚᱱ ᱟᱹᱜᱩᱭᱮ ᱠᱟᱱᱟ, ᱵᱟᱠᱷᱟᱱ ᱱᱟᱣᱟ ᱠᱩᱲᱤ ᱠᱚ ᱟᱹᱜᱩᱭᱮ ᱠᱟᱱᱟ, ᱢᱤᱫᱴᱟᱝ ᱜᱷᱟᱨᱚᱸᱡᱽ ᱛᱮ, ᱚᱸᱰᱮ ᱢᱟᱹᱡᱷᱤ ᱵᱟᱵᱟ ᱠᱚ, ᱯᱟᱨᱟᱱᱤᱠ ᱵᱟᱵᱟ ᱠᱚ ᱠᱩᱞᱤ ᱠᱚᱣᱟ, ᱯᱟᱪᱷᱮ ᱦᱚᱨ ᱵᱤᱨ ᱠᱚᱨᱮ ᱜᱟᱸᱰᱠᱮ ᱠᱚᱢ ᱛᱟᱲᱟᱢ ᱯᱟᱨᱚᱢ ᱟᱠᱟᱫᱼᱟ᱾ ᱡᱩᱫᱤ ᱩᱱᱠᱩ ᱦᱚᱲ ᱠᱚ ᱡᱩᱫᱤ ᱚᱱᱟ ᱪᱮᱞᱟᱝ ᱠᱚ ᱥᱟᱵ ᱟᱠᱟᱫ, ᱡᱩᱫᱤ ᱚᱱᱟ ᱪᱮᱞᱟᱝ ᱨᱮ ᱡᱩᱫᱤ ᱛᱮᱦᱮᱧ ᱡᱟᱦᱮᱨ ᱜᱟᱲ ᱡᱩᱫᱤ ᱥᱚᱲᱮ, ᱵᱟᱠᱷᱟᱱ ᱩᱱᱤ ᱯᱩᱸᱰ ᱥᱤᱢ ᱟᱨ ᱦᱮᱲᱟᱜ ᱥᱤᱢ ᱠᱚ ᱥᱚᱲᱮ ᱟᱠᱟᱫᱟ, ᱚᱱᱟ ᱛᱤᱱᱟᱹᱜ ᱵᱮᱥ ᱟᱨ ᱛᱤᱱᱟᱹᱜ ᱠᱷᱟᱨᱟᱯ? ᱚᱱᱟ ᱠᱚᱢᱟ ᱵᱟᱹᱲᱤᱡ ᱜᱮᱭᱟ ᱦᱩᱱᱟᱹᱝ᱾ ᱟᱵᱚ ᱢᱟ, ᱟᱵᱚᱣᱟᱜ ᱦᱤᱥᱟᱹᱵ ᱛᱮᱫᱚ ᱚᱱᱟ ᱠᱚᱫᱚ ᱵᱟᱹᱲᱤᱡ ᱜᱮᱭᱟ᱾ ᱟᱵᱚ ᱫᱚ ᱵᱚᱱ ᱵᱟᱲᱟᱭ ᱠᱟᱱᱟ, ᱢᱮᱱᱠᱷᱟᱱ ᱡᱟᱦᱟᱸ ᱚᱱᱠᱟ ᱥᱟᱡᱚ ᱠᱚ ᱢᱮᱱᱟᱜ ᱠᱚᱣᱟ, ᱚᱱᱠᱟᱱ ᱠᱚᱜᱮ ᱠᱚ ᱦᱚᱞᱚᱝ ᱠᱚ ᱦᱩᱲᱩᱝ ᱟᱠᱚᱣᱟ, ᱡᱚᱛᱚᱣᱟᱜ ᱠᱚ ᱯᱩᱨᱟᱹᱣ ᱟᱠᱚᱣᱟ ᱠᱚ, ᱟᱨ ᱦᱟᱺᱰᱤ ᱦᱚᱸᱠᱚ ᱦᱟᱹᱨ ᱟᱠᱚᱣᱟ, ᱚᱱᱟ ᱨᱮᱜᱮ ᱦᱟᱺᱰᱤ ᱦᱚᱸᱠᱚ ᱤᱫᱤᱭᱟ᱾ ᱟᱫᱚ ᱚᱸᱰᱮ ᱢᱤᱫᱴᱮᱱ ᱪᱤᱛᱟᱹᱨ ᱧᱮᱞ ᱞᱮᱱ ᱛᱟᱦᱮᱸ ᱫᱚ, ᱡᱮ ᱨᱚᱲ ᱨᱟᱠᱟᱵ ᱞᱮᱱ ᱛᱟᱦᱮᱸ ᱫᱚ, ᱡᱮ ᱵᱟᱝᱟ ᱚᱱᱟ ᱡᱟᱦᱮᱨ ᱜᱟᱲ ᱫᱚ ᱥᱮᱸᱜᱮᱞ ᱥᱚᱝᱜᱚᱴᱷᱚᱱ ᱨᱮᱱ ᱡᱟᱦᱟᱸ ᱛᱤᱱᱟᱹᱜ ᱢᱮᱱᱟᱜ ᱠᱚ, ᱩᱱᱠᱩ ᱠᱚ ᱦᱟᱛᱟᱣ ᱠᱮᱜᱼᱟ ᱢᱮᱱᱛᱮ ᱠᱚ ᱢᱮᱱ ᱦᱚᱪᱚᱭᱮᱫ ᱛᱮ, ᱮᱱᱠᱷᱟᱱ ᱟᱹᱵᱤᱱ ᱱᱚᱣᱟ ᱡᱟᱦᱮᱨ ᱜᱟᱲ ᱵᱤᱱ ᱪᱟᱞᱟᱜᱼᱟ ᱪᱮ ᱵᱟᱵᱤᱱ ᱪᱟᱞᱟᱜᱼᱟ? ᱟᱹᱞᱤᱧ ᱫᱚ ᱢᱮᱱ ᱞᱮᱠᱷᱟᱱ ᱫᱚ ᱟᱡ ᱮ ᱢᱮᱱ ᱠᱮᱜᱼᱟᱭ ᱡᱮ ᱱᱚᱣᱟ ᱫᱚ ᱤᱧ ᱵᱟᱵᱟᱭ ᱵᱚᱸᱜᱟ ᱟᱹᱜᱩ ᱟᱠᱟᱫᱼᱟ, ᱱᱚᱣᱟ ᱡᱟᱦᱮᱨ ᱜᱟᱲ ᱫᱚ ᱵᱟᱹᱧ ᱟᱲᱟᱜ ᱟᱯᱮᱭᱟ, ᱚᱱᱠᱟ ᱦᱟᱸᱜ ᱞᱮᱭᱟ᱾ ᱮᱱᱠᱷᱟᱱ ᱫᱚ ᱵᱟᱞᱮ ᱮᱢ ᱞᱮᱫ ᱜᱮᱭᱟ ᱟᱨ ᱵᱟᱞᱮ ᱪᱟᱞᱟᱣ ᱟᱠᱟᱱ ᱜᱮᱭᱟ ᱡᱟᱦᱮᱨ ᱜᱟᱲ ᱦᱚᱸ᱾ ᱛᱮᱦᱮᱧ ᱡᱩᱫᱤ ᱟᱹᱵᱤᱱ ᱡᱟᱦᱮᱨ ᱜᱟᱲ ᱢᱮᱛᱟᱫ ᱵᱤᱱᱟ ᱱᱚᱣᱟ ᱫᱚ ᱤᱧᱟᱹᱜ ᱠᱟᱱᱟ, ᱟᱨ ᱜᱟᱯᱟ ᱡᱩᱫᱤ ᱢᱮᱛᱟ ᱵᱤᱱᱟ ᱵᱟᱝᱟ ᱫᱷᱚᱨᱚᱢ ᱟᱠᱷᱲᱟ ᱤᱧᱟᱹᱜ ᱠᱟᱱᱟ, ᱮᱱᱠᱷᱟᱱ ᱚᱸᱰᱮ ᱟᱹᱵᱤᱱ ᱪᱮᱫ ᱵᱤᱱ ᱢᱮᱱᱟ? ᱫᱷᱚᱨᱚᱢ ᱟᱠᱷᱲᱟ ᱟᱡᱟᱜ ᱢᱮᱱᱠᱷᱟᱱ ᱢᱟ ᱟᱡᱟᱜ ᱜᱮ, ᱟᱞᱮᱭᱟᱜ ᱵᱷᱤᱱᱟᱹ ᱞᱮ ᱵᱮᱱᱟᱣ ᱡᱚᱝᱟ, ᱟᱨ ᱪᱮᱫ ᱞᱤᱧ ᱪᱤᱠᱟᱹᱭᱟ? ᱟᱡᱟᱜ ᱜᱮ ᱢᱮᱱᱠᱷᱟᱱ ᱫᱚ ᱟᱞᱮ ᱪᱮᱫ ᱞᱮ ᱪᱤᱠᱟᱹᱭᱟ? ᱟᱡᱟᱜ ᱜᱮ ᱡᱚᱛᱚᱣᱟᱜ ᱮ ᱢᱮᱱᱠᱷᱟᱱ ᱫᱚ᱾ ᱨᱚᱜᱷᱩ ᱴᱩᱰᱩ᱾ ᱛᱚ ᱱᱚᱜᱼᱚᱭ ᱥᱳᱥᱟᱞ ᱢᱤᱰᱤᱭᱟ ᱡᱟᱦᱟᱸ ᱜᱩᱨᱞᱟᱹᱣ ᱟᱹᱪᱩᱨᱚᱜ ᱠᱟᱱᱟ, ᱥᱮᱸᱜᱮᱞ ᱥᱚᱝᱜᱚᱴᱷᱚᱱ ᱠᱚ ᱟᱨ ᱵᱟᱠᱷᱟᱱ ᱥᱮᱸᱜᱮᱞ ᱢᱟᱹᱡᱷᱤ ᱠᱚ ᱥᱮ ᱥᱮᱸᱜᱮᱞ ᱱᱟᱭᱠᱮ ᱠᱚ ᱡᱚ ᱮᱠᱞᱟ ᱠᱚᱛᱮ ᱠᱚ ᱵᱚᱸᱜᱟᱭᱮᱜᱼᱟ, ᱱᱚᱣᱟ ᱫᱚ ᱛᱤᱱᱟᱹᱜ ᱴᱷᱤᱠᱚᱜ ᱠᱟᱱᱟ, ᱛᱤᱱᱟᱹᱜ ᱵᱷᱩᱞᱩᱜ ᱠᱟᱱᱟ? ᱟᱫᱚ ᱜᱚᱢᱠᱮ, ᱡᱚᱦᱟᱨ ᱠᱟᱛᱷᱟ ᱜᱮ᱾ ᱱᱚᱣᱟ ᱡᱮᱛᱮ ᱢᱤᱫ ᱫᱤᱱ ᱞᱮ ᱫᱩᱯᱲᱩᱵ ᱱᱟᱞᱮ, ᱱᱚᱣᱟ ᱴᱚᱞᱟ ᱨᱮᱜᱮ ᱨᱟᱡᱽᱱᱤᱛᱤ ᱠᱚᱞᱮ ᱯᱟᱸᱡᱟ ᱠᱮᱜᱼᱟ ᱞᱮ, ᱟᱹᱰᱤ ᱞᱮᱠᱟ ᱞᱮ ᱠᱟᱛᱷᱟ ᱵᱟᱲᱟ ᱠᱮᱜᱼᱟ ᱞᱮ᱾ ᱢᱮᱛᱟᱜ ᱫᱮᱭᱟ ᱞᱮ ᱱᱟᱭᱠᱮ ᱵᱟᱵᱟ ᱞᱮ, ᱱᱚᱣᱟ ᱫᱚ ᱵᱟᱭ ᱴᱷᱤᱠᱚᱜ ᱠᱟᱱᱟ, ᱟᱨ ᱱᱚᱣᱟ ᱫᱚ ᱵᱮᱥᱚᱜ ᱠᱟᱱᱟ, ᱢᱮᱛᱟᱭ ᱠᱟᱱᱟ᱾ ᱭᱟ, ᱟᱢ ᱫᱚ ᱫᱷᱚᱨᱚᱢ ᱤᱫᱤ ᱟᱠᱟᱫᱼᱟ, ᱟᱢ ᱨᱮᱱ ᱦᱚᱯᱚᱱ ᱦᱮᱱᱟᱜ ᱠᱚᱣᱟ, ᱩᱱᱠᱩ ᱟᱨᱚ ᱵᱚᱸᱜᱟ ᱦᱚᱪᱚ ᱟᱠᱚ ᱢᱮ, ᱥᱟᱥᱟᱝ ᱫᱟᱠᱟ ᱡᱚᱢ ᱢᱮ᱾ ᱟᱫᱚ ᱞᱮ ᱢᱮᱛᱟᱜ ᱫᱟᱞᱮ, ᱦᱟᱯᱮ, ᱢᱮᱛᱟᱜ ᱫᱟᱞᱮ, ᱚ, ᱛᱚᱵᱮ ᱮᱱᱠᱷᱟᱱ ᱫᱚ ᱵᱷᱟᱹᱭ, ᱢᱟ ᱛᱚᱵᱮ ᱟᱢ ᱛᱤᱱᱟᱹᱜ ᱵᱚᱸᱜᱟ ᱯᱮ, ᱟᱞᱮ ᱫᱚ ᱵᱟᱞᱮ ᱮᱢᱚᱜᱼᱟ, ᱥᱤᱢ ᱪᱮᱫ ᱦᱚᱸ ᱞᱮ ᱮᱢᱚᱜᱼᱟ, ᱛᱩᱨᱩᱡ ᱪᱟᱞ ᱦᱚᱸ ᱵᱟᱞᱮ ᱮᱢᱚᱜᱼᱟ᱾ ᱚᱱᱠᱟ ᱞᱮ ᱠᱟᱛᱷᱟ ᱵᱟᱲᱟ ᱠᱮᱜᱼᱟ ᱞᱮ᱾ ᱚᱱᱟ ᱥᱚᱢᱟᱡᱽ ᱛᱟᱦᱮᱸ ᱠᱟᱱᱟ ᱡᱮ, ᱟᱞᱮᱭᱟᱜ ᱥᱚᱢᱟᱡᱽ ᱛᱟᱦᱮᱸ ᱠᱟᱱᱟ ᱡᱮ, ᱢᱟᱲᱟᱝ ᱪᱮᱫ ᱞᱮᱠᱟ ᱛᱟᱦᱮᱸ ᱠᱟᱱᱟ ᱥᱚᱢᱟᱡᱽ, ᱚᱱᱠᱟ ᱞᱮ ᱠᱚᱨᱟᱣ ᱞᱮᱱ ᱛᱟᱦᱮᱸ ᱠᱟᱱᱟ ᱦᱩᱱᱟᱹᱝ᱾ ᱟᱫᱚ ᱥᱤᱢ ᱯᱟᱨᱢᱟᱱ ᱟᱠᱚ ᱵᱟᱝ ᱫᱚᱠᱚ ᱥᱮᱸᱜᱮᱞ ᱜᱩᱸᱡᱟᱱ ᱠᱟᱱ, ᱵᱟᱝ ᱫᱚᱠᱚ ᱫᱷᱚᱨᱚᱢ ᱦᱚᱲ ᱠᱟᱱᱟ, ᱵᱟᱹᱧ ᱢᱮᱱ ᱠᱟᱹᱧ ᱦᱚᱸ᱾ ᱥᱟᱨᱦᱟᱣ ᱠᱟᱛᱷᱟ ᱞᱮᱠᱟᱧ ᱢᱮᱱᱮᱜᱼᱟ᱾ ᱟᱫᱚ ᱟᱠᱚ ᱟᱠᱚ ᱛᱮᱜᱮ ᱢᱤᱫᱴᱟᱝ ᱜᱟᱱ ᱞᱮ ᱧᱮᱞ ᱠᱮᱫ ᱠᱚᱣᱟ, ᱫᱚ ᱟᱠᱚ ᱛᱮᱜᱮ ᱠᱚ ᱪᱟᱞᱟᱣᱮᱱᱟ, ᱟᱠᱚ ᱠᱚ ᱵᱚᱸᱜᱟ ᱠᱟᱜ ᱠᱚ ᱛᱤᱱᱟᱹᱜ ᱠᱚ ᱵᱟᱞᱮ ᱧᱮᱞ ᱞᱮᱫ ᱠᱚᱜᱮᱭᱟ᱾ ᱛᱚ ᱚᱱᱟ ᱨᱮᱱᱟᱜ ᱠᱟᱛᱷᱟ ᱢᱟᱠᱚ ᱢᱮᱱᱟ ᱡᱮ ᱵᱟᱝᱟ ᱱᱚᱣᱟ ᱡᱟᱦᱮᱨ ᱫᱚ ᱱᱟᱦᱟᱜ ᱛᱮᱦᱮᱧ ᱫᱚ ᱥᱮᱸᱜᱮᱞ ᱥᱚᱝᱜᱚᱴᱷᱚᱱᱟᱜ ᱠᱚᱵᱽᱡᱟ ᱨᱮ ᱛᱟᱦᱮᱸᱭᱮᱱᱟ᱾ ᱛᱮᱦᱮᱧ ᱡᱩᱫᱤ ᱡᱟᱦᱮᱨ ᱜᱟᱲ ᱥᱮᱸᱜᱮᱞ ᱥᱚᱝᱜᱚᱴᱷᱚᱱ ᱤᱫᱤᱭᱟ, ᱜᱟᱯᱟ ᱡᱩᱫᱤ ᱱᱚᱣᱟ ᱟᱹᱛᱩ ᱥᱟᱶᱬᱮ ᱤᱫᱤᱭᱟ, ᱮᱱᱠᱷᱟᱱ ᱟᱹᱵᱤᱱ ᱪᱮᱫ ᱵᱤᱱ ᱢᱮᱱᱟ? ᱵᱟᱝ, ᱟᱹᱞᱤᱧᱟᱜ ᱢᱮᱱ ᱫᱚ, ᱢᱟᱹᱡᱷᱤ ᱵᱟᱵᱟ, ᱟᱹᱞᱤᱧ ᱫᱚᱞᱤᱧ ᱢᱮᱱ ᱟᱠᱟᱫ ᱜᱮᱭᱟ ᱡᱮ ᱮᱱᱟᱝ ᱡᱮᱛᱮ ᱵᱮᱲᱮ ᱛᱟᱦᱮᱸ ᱠᱟᱱᱟ ᱱᱚᱰᱮ ᱚᱠᱟᱨᱮ, ᱱᱚᱛᱮ ᱨᱮ ᱛᱟᱦᱮᱸ ᱠᱟᱱᱟ ᱛᱟᱵᱚᱱ ᱡᱟᱦᱮᱨ ᱜᱟᱲ᱾ ᱦᱳᱭ, ᱜᱚᱰᱟ ᱨᱮ ᱛᱟᱦᱮᱸ ᱠᱟᱱᱟ᱾ ᱦᱳᱭ, ᱡᱟᱦᱟᱸ ᱨᱮ ᱛᱟᱦᱮᱸ ᱠᱟᱱᱟ᱾ ᱚᱸᱰᱮ ᱠᱷᱚᱱ ᱞᱮ ᱩᱪᱟᱹᱲ ᱠᱟᱱᱟ᱾ ᱚᱱᱟ ᱫᱚ ᱡᱚᱛᱚ ᱦᱚᱲᱟᱜ ᱤᱫᱤ ᱠᱟᱛᱮ ᱢᱟᱨᱟᱝ ᱵᱩᱨᱩ, ᱡᱟᱦᱮᱨ ᱟᱭᱳ, ᱞᱤᱴᱟᱹ ᱪᱮ ᱢᱚᱬᱮ ᱦᱚᱲ ᱠᱚ ᱨᱩᱢ ᱠᱟᱛᱮ ᱵᱚᱱ ᱤᱫᱤ ᱠᱮᱫ ᱠᱚᱣᱟ ᱦᱟᱸᱰᱮ ᱡᱟᱦᱮᱨ ᱜᱟᱲ ᱫᱚ᱾ ᱚᱱᱟ ᱫᱚ ᱟᱞᱮ ᱥᱚᱢᱟᱡᱽ ᱨᱮᱱᱟᱜ ᱡᱟᱦᱮᱨ ᱜᱟᱲ ᱠᱟᱱᱟ ᱛᱟᱞᱮ ᱚᱱᱟ ᱫᱚ᱾ ᱟᱨ ᱱᱚᱣᱟ ᱜᱚᱥᱟᱬᱮ ᱦᱚᱸ ᱡᱚᱛᱚ ᱦᱚᱲᱟᱜ ᱠᱟᱱ ᱜᱮᱭᱟ ᱛᱟᱞᱮ᱾ ᱟᱨ ᱥᱮᱸᱜᱮᱞ ᱵᱩᱡᱷᱟᱹᱜ ᱫᱚ ᱵᱟᱹᱧ ᱧᱮᱞ ᱟᱠᱟᱫ ᱚᱠᱟ ᱨᱮᱫᱚ ᱥᱮᱸᱜᱮᱞ ᱫᱚ ᱵᱩᱡᱷᱟᱹᱱᱟᱜ ᱠᱟᱱᱟ᱾ ᱡᱟᱦᱮᱨ ᱜᱟᱲ ᱛᱟᱠᱚ ᱚᱠᱟᱨᱮ ᱟᱨ ᱡᱟᱦᱮᱨ ᱛᱟᱠᱚ ᱚᱠᱟᱨᱮ? ᱟᱫᱚ ᱚᱱᱟ ᱠᱷᱟᱹᱛᱤᱨ ᱟᱨᱦᱚᱸᱧ ᱢᱮᱱᱮᱫ ᱜᱮᱭᱟ, ᱛᱚᱵᱮ ᱱᱩᱜᱼᱩ ᱱᱩᱠᱩ ᱜᱮ ᱛᱚ ᱥᱮᱸᱜᱮᱞ ᱩᱵᱷᱟᱹᱱ ᱚᱠᱟ ᱠᱚ ᱪᱟᱞᱟᱜ ᱠᱟᱱᱟ ᱪᱮ ᱵᱟᱠᱚ ᱪᱟᱞᱟᱜ ᱠᱟᱱᱟ, ᱚᱱᱟ ᱢᱟ ᱵᱟᱹᱧ ᱴᱷᱤᱠᱟᱹᱜ ᱠᱟᱱᱟ ᱤᱧ ᱦᱚᱸ᱾ ᱟᱨ ᱱᱚᱜᱼᱚ ᱱᱚᱣᱟ ᱜᱮᱞᱮ ᱨᱮᱯᱮᱡ ᱠᱟᱱᱟ ᱫᱤᱱ ᱜᱮᱞᱮ, ᱮᱯᱮᱨ ᱦᱮᱸᱰᱮᱡ ᱫᱤᱱ ᱜᱮ ᱱᱚᱣᱟ ᱛᱟᱯᱟᱢᱚᱜ ᱠᱟᱱᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱛᱚ ᱱᱤᱛᱚᱜ ᱟᱭᱳ ᱵᱩᱲᱦᱤ ᱡᱚᱦᱟᱨ ᱜᱮ, ᱟᱹᱵᱤᱱ ᱱᱚᱰᱮ ᱠᱟᱹᱴᱤᱡ ᱦᱮᱡ ᱧᱚᱜᱚᱜ ᱵᱤᱱ, ᱡᱮᱦᱮᱛᱩ ᱟᱹᱵᱤᱱ ᱫᱚ ᱱᱤᱛᱚᱜ ᱱᱟᱦᱟᱜ ᱵᱤᱱ ᱡᱟᱹᱲᱤ ᱵᱚᱦᱚᱜ ᱜᱚᱫ ᱟᱠᱟᱱᱟ, ᱟᱨ ᱚᱱᱟ ᱯᱟᱺᱰᱩ ᱥᱟᱠᱟᱢ ᱞᱮᱠᱟ ᱛᱮᱦᱮᱧ ᱪᱚ ᱱᱟᱦᱟᱜ ᱧᱩᱨᱩᱜ, ᱜᱟᱯᱟ ᱪᱚ ᱧᱩᱨᱩᱜ᱾ ᱛᱮᱦᱮᱧ ᱱᱚᱣᱟ ᱠᱚᱨᱞᱟᱵᱚᱱᱤ ᱟᱹᱛᱩ ᱨᱮ ᱡᱟᱦᱟᱸ ᱢᱤᱫᱴᱟᱝ ᱨᱟᱪᱟᱜ ᱨᱟᱯᱟᱪᱟᱜ ᱠᱟᱛᱷᱟ ᱡᱟᱦᱟᱸ ᱪᱟᱹᱞᱩ ᱟᱠᱟᱱᱟ, ᱡᱮ ᱡᱟᱦᱮᱨ ᱜᱟᱲ ᱫᱚ ᱥᱮᱸᱜᱮᱞ ᱥᱚᱝᱜᱚᱴᱷᱚᱱ ᱠᱚ ᱤᱫᱤ ᱠᱮᱜᱼᱟ, ᱫᱷᱤᱱᱟᱹᱝ ᱦᱟᱹᱯᱤᱱ ᱫᱤᱱ ᱨᱮ ᱡᱩᱫᱤ ᱟᱹᱵᱤᱱ ᱱᱚᱣᱟ ᱫᱷᱚᱨᱚᱢ ᱟᱠᱷᱲᱟ ᱠᱚ ᱤᱫᱤ ᱛᱟᱹᱵᱤᱱᱟ ᱱᱚᱰᱮ, ᱟᱹᱵᱤᱱ ᱪᱮᱫ ᱵᱤᱱ ᱢᱮᱱᱟ? ᱱᱩᱠᱩ ᱟᱹᱞᱤᱧ ᱫᱚ ᱚᱠᱟᱨᱮ ᱮᱱᱛᱮᱫ ᱠᱚ ᱫᱩᱲᱩᱵᱼᱟ, ᱚᱸᱰᱮ ᱜᱮ ᱟᱠᱚᱣᱟᱜ ᱫᱚ᱾ ᱟᱠᱚ ᱫᱚ ᱢᱟᱲᱟᱝ ᱨᱮᱞᱮ ᱤᱭᱟᱹ ᱟᱠᱟᱜᱼᱟ᱾ ᱢᱤᱫ ᱯᱟᱦᱴᱟ ᱨᱮ ᱢᱮᱱᱟᱜᱼᱟ ᱱᱟᱦᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨ ᱢᱤᱫ ᱯᱟᱦᱴᱟ ᱨᱮ ᱢᱮᱱᱟᱜᱼᱟ ᱥᱮᱸᱜᱮᱞ ᱥᱚᱝᱜᱚᱴᱷᱚᱱ᱾ ᱛᱮᱦᱮᱧ ᱡᱩᱫᱤ ᱥᱮᱸᱜᱮᱞ ᱥᱚᱝᱜᱚᱴᱷᱚᱱᱮ ᱠᱚᱭ ᱵᱤᱱᱟ ᱱᱚᱣᱟ ᱟᱹᱛᱩ ᱥᱟᱶᱬᱮ, ᱢᱮᱱᱫᱚ ᱜᱚᱥᱟᱬᱮ, ᱡᱚᱛᱚ ᱦᱚᱲ ᱛᱮᱜᱮ ᱦᱚᱯᱚᱱ ᱠᱚ ᱫᱟᱞᱚᱵ ᱟᱠᱟᱫᱼᱟ, ᱡᱚᱛᱚ ᱦᱚᱲ ᱛᱮᱜᱮ ᱞᱮ ᱵᱮᱱᱟᱣ ᱟᱠᱟᱫᱼᱟ᱾ ᱦᱳᱭ, ᱟᱡ ᱥᱩᱢᱩᱝ ᱛᱮᱦᱚᱸ ᱵᱟᱭ ᱵᱮᱱᱟᱣ ᱟᱠᱟᱫ ᱪᱮ ᱟᱞᱮ ᱥᱩᱢᱩᱝ ᱛᱮᱦᱚᱸ ᱵᱟᱝ᱾ ᱡᱚᱛᱚ ᱦᱚᱲ ᱛᱮᱜᱮ ᱨᱟᱪᱟᱜ ᱨᱟᱯᱟᱪᱟᱜ ᱫᱷᱚᱨᱚᱢ ᱟᱠᱷᱲᱟ ᱫᱚ ᱡᱚᱛᱚ ᱦᱚᱲ ᱛᱮᱜᱮ ᱞᱮ ᱵᱮᱱᱟᱣ ᱟᱠᱟᱫ᱾ ᱟᱠᱷᱲᱟ ᱦᱚᱸ ᱡᱚᱛᱚ ᱦᱚᱲ ᱛᱮᱜᱮ, ᱡᱟᱦᱮᱨ ᱦᱚᱸ ᱡᱚᱛᱚ ᱦᱚᱲ ᱛᱮᱜᱮ᱾ ᱟᱠᱚ ᱜᱮᱠᱚ ᱨᱮᱯᱮᱡ ᱠᱟᱱᱟ ᱱᱤᱛᱚᱜ ᱫᱚ᱾ ᱫᱷᱤᱱᱟᱹᱝ ᱡᱩᱫᱤ ᱥᱮᱸᱜᱮᱞ ᱚᱵᱷᱤᱡᱟᱱ ᱠᱚ ᱢᱮᱛᱟ ᱵᱮᱱᱟ, ᱱᱚᱣᱟ ᱵᱟᱝᱟ, ᱱᱚᱣᱟ ᱡᱟᱦᱮᱨ, ᱱᱚᱣᱟ ᱜᱚᱥᱟᱬᱮ ᱫᱚ ᱟᱹᱞᱤᱧᱟᱜ ᱠᱟᱱᱟ, ᱟᱞᱮᱭᱟᱜ ᱠᱟᱱᱟ, ᱱᱩᱠᱩ ᱵᱩᱞ ᱢᱟᱛᱟᱞ ᱠᱚᱫᱚ ᱵᱟᱞᱮ ᱫᱩᱲᱩᱵ ᱦᱚᱪᱚ ᱟᱠᱚᱣᱟ, ᱟᱹᱵᱤᱱ ᱪᱮᱫ ᱵᱤᱱ ᱢᱮᱱᱟ ᱚᱸᱰᱮ? ᱵᱩᱞ ᱢᱟ ᱵᱟᱠᱚ ᱵᱩᱞᱚᱜ ᱠᱟᱱ ᱫᱚ, ᱵᱩᱞ ᱡᱚᱛᱚ ᱜᱮ ᱥᱚᱛᱮ ᱠᱟᱛᱮ ᱠᱚ ᱫᱩᱲᱩᱵ ᱠᱟᱱᱟ᱾ ᱦᱮᱸ?